ᱠᱩᱠᱞᱤ ᱨᱟᱠᱟᱵ ᱠᱟᱱᱟ, ᱯᱷᱤᱞᱢ ᱤᱱᱰᱟᱥᱴᱨᱤ ᱨᱮ ᱡᱟᱦᱟᱸᱭ ᱠᱚᱵᱚᱱ ᱤᱱᱵᱷᱚᱞᱵᱷ ᱟᱠᱟᱱ, ᱡᱟᱦᱟᱸᱭ ᱫᱚ ᱯᱟᱯᱟ ᱠᱤ ᱯᱟᱨᱤ ᱵᱷᱚᱫᱨᱚ ᱪᱷᱟᱯᱨᱤ, ᱚᱱᱟ ᱡᱟᱭᱜᱟ ᱨᱮ ᱤᱫᱤᱭᱮ ᱞᱟᱹᱜᱤᱫ ᱪᱮᱫ ᱧᱮᱞᱛᱮ ᱩᱱᱤ ᱪᱟᱱᱥ ᱮ ᱧᱟᱢ ᱠᱮᱜᱼᱟ? ᱱᱮᱜᱮᱴᱤᱵᱷ ᱡᱤᱱᱤᱥ ᱦᱚᱸ ᱡᱩᱫᱤ ᱟᱵᱚ ᱵᱚᱱ ᱯᱨᱚᱢᱳᱴᱟ, ᱮᱱᱠᱷᱟᱱ ᱟᱵᱚ ᱥᱚᱢᱟᱡᱽ ᱨᱮ ᱵᱷᱟᱹᱞᱟᱹᱭ ᱵᱚᱱ ᱟᱹᱜᱩᱭᱟ ᱪᱤᱠᱟᱹᱛᱮ? ᱛᱤᱦᱤᱧ ᱜᱮᱥᱮ ᱢᱮᱱ ᱠᱮᱫᱟ ᱱᱩᱭ ᱵᱤᱴᱤ ᱜᱤᱫᱽᱨᱟᱹ, ᱯᱟᱯᱟ ᱠᱤ ᱯᱟᱨᱤ ᱵᱷᱚᱫᱨᱚ ᱪᱷᱟᱯᱨᱤ, ᱚᱱᱟ ᱛᱮᱯᱮ ᱤᱫᱤ ᱠᱮᱫᱮᱭᱟ᱾ ᱜᱟᱯᱟ ᱡᱩᱫᱤ ᱢᱤᱫᱴᱮᱡ ᱢᱟᱛᱟᱞ ᱦᱚᱲᱮ ᱢᱮᱱᱟ ᱯᱟᱹᱣᱨᱟᱹ ᱵᱷᱟᱹᱴᱤ ᱠᱷᱚᱡ, ᱩᱱᱤ ᱡᱩᱫᱤ ᱚᱱᱟ ᱵᱷᱚᱫᱨᱚ ᱢᱟᱛᱟᱞ ᱠᱟᱹᱱᱟᱹᱧ, ᱛᱟᱦᱚᱞᱮ ᱜᱟᱯᱟ ᱩᱱᱤ ᱯᱮ ᱥᱟᱵ ᱤᱫᱤᱭᱟ ᱟᱨ ᱦᱤᱨᱳ ᱯᱮ ᱵᱮᱱᱟᱣᱮᱭᱟ ᱥᱮ ᱪᱮᱫ? ᱥᱩᱫᱷᱩ ᱵᱷᱤᱭᱩᱡᱽ ᱵᱟᱲᱦᱟᱣ ᱞᱮᱱᱠᱷᱟᱱ ᱫᱚ ᱵᱟᱝ ᱜᱟᱱᱚᱜᱼᱟ, ᱛᱟᱭᱱᱚᱢ ᱢᱟᱲᱟᱝ ᱪᱤᱱᱛᱟᱹ ᱦᱩᱭᱩᱜ ᱛᱟᱵᱚᱱᱟ᱾ ᱟᱵᱚ ᱥᱟᱱᱛᱟᱲ ᱥᱚᱢᱟᱡᱽ ᱛᱤᱱᱟᱹᱜ ᱛᱟᱭᱱᱚᱢ ᱨᱮ ᱢᱮᱱᱟᱜᱼᱟ᱾ ᱱᱚᱝᱠᱟᱱᱟᱜ ᱞᱟᱡᱟᱣᱟᱱᱟᱜ ᱫᱩᱨᱫᱚᱥᱟ ᱥᱟᱱᱛᱟᱲᱤ ᱤᱱᱰᱟᱥᱴᱨᱤ ᱨᱮ ᱟᱨ ᱮᱞᱵᱟᱢ ᱥᱩᱴᱤᱝ ᱨᱮ ᱱᱚᱝᱠᱟ ᱠᱚ ᱠᱟᱹᱢᱤ ᱫᱟᱲᱮᱭᱟᱜᱼᱟ ᱢᱮᱱᱛᱮ ᱩᱭᱦᱟᱹᱨ ᱵᱟᱝ ᱢᱚᱱᱮ ᱦᱩᱭ ᱞᱮᱱᱟ᱾ ᱡᱩᱫᱤ ᱱᱩᱭ ᱠᱩᱲᱤ ᱜᱤᱫᱽᱨᱟᱹ ᱡᱩᱫᱤ ᱵᱤᱱ ᱵᱷᱟᱭᱨᱟᱞ ᱠᱮᱫᱮᱭᱟ ᱥᱮ ᱱᱚᱣᱟ ᱞᱚᱥᱚᱫ ᱨᱮ ᱛᱷᱚᱨᱚ ᱛᱷᱚᱯᱚ ᱟᱠᱟᱱᱟᱭ, ᱱᱩᱭ ᱵᱤᱱ ᱛᱩᱞᱟᱹᱣ ᱠᱮᱫᱮ ᱛᱮ ᱱᱮᱴ ᱨᱮᱵᱤᱱ ᱟᱲᱟᱜ ᱠᱮᱫᱮᱭᱟ, ᱠᱤᱱᱛᱩ ᱦᱟᱯᱮᱱ ᱫᱤᱱ ᱨᱮ ᱡᱩᱫᱤ ᱟᱹᱵᱤᱱᱤᱡ ᱚᱲᱟᱜ ᱨᱤᱱᱤᱡ ᱵᱚᱭᱦᱟ ᱢᱤᱥᱨᱟ ᱵᱤᱱ ᱠᱷᱟᱱ, ᱵᱟᱝᱠᱷᱟᱱ ᱟᱹᱵᱤᱱᱤᱡ ᱜᱚ ᱵᱟᱵᱟ ᱜᱮ ᱡᱩᱫᱤ ᱯᱟᱹᱣᱨᱟᱹ ᱦᱟᱺᱰᱤ ᱧᱩ ᱠᱟᱛᱮ ᱡᱩᱫᱤ ᱜᱤᱛᱤᱡ ᱠᱚᱜᱼᱟᱭ, ᱩᱱᱤ ᱛᱩᱞᱟᱹᱣ ᱠᱟᱛᱮ ᱟᱹᱵᱤᱱ ᱵᱤᱱ ᱟᱲᱟᱜ ᱫᱟᱲᱮᱭᱟᱜᱼᱟ ᱛᱚ? ᱧᱮᱞᱮᱫ ᱟᱯᱮ, ᱱᱤᱛᱚᱜ ᱫᱚᱞᱮ ᱤᱫᱤᱭᱮ ᱠᱟᱱᱟ, ᱟᱹᱰᱤ ᱢᱟᱨᱟᱝ ᱢᱤᱫᱴᱮᱱ ᱯᱮᱲᱟ ᱵᱚᱱ ᱧᱟᱢ ᱟᱠᱟᱫᱮᱭᱟ᱾ ᱛᱮᱦᱮᱧ ᱱᱤᱛᱚᱜ ᱵᱚᱱ ᱤᱫᱤᱭᱮ ᱠᱟᱱᱟ᱾ ᱟᱯᱮᱭᱟᱜ ᱟᱛᱟᱝ ᱫᱟᱨᱟᱢ ᱧᱮᱞᱛᱮ ᱢᱚᱱᱮ ᱦᱩᱭᱩᱜ ᱠᱟᱱᱟ, ᱡᱟᱦᱟᱸᱭ ᱫᱚ ᱱᱟᱢᱵᱟᱨ 1 ᱥᱤᱴᱤᱡᱮᱱ ᱚᱯᱷ ᱤᱱᱰᱤᱭᱟ, ᱡᱟᱦᱟᱸᱭ ᱫᱚ ᱨᱟᱥᱴᱨᱚᱯᱚᱛᱤ ᱱᱮᱣᱛᱟ ᱠᱟᱛᱮ ᱯᱮ ᱤᱫᱤᱭᱮ ᱠᱟᱱᱟ᱾ ᱥᱟᱱᱛᱟᱲ ᱥᱟᱶᱛᱟ ᱨᱮᱱᱟᱜ ᱢᱮᱴᱟᱨ ᱠᱟᱱᱟ ᱱᱚᱣᱟ ᱫᱚ᱾ ᱟᱨ ᱟᱹᱰᱤ ᱢᱟᱨᱟᱝ ᱞᱟᱡᱟᱣ ᱨᱮᱱᱟᱜ ᱠᱟᱛᱷᱟ ᱠᱟᱱᱟ, ᱱᱤᱛᱚᱜ ᱴᱨᱮᱱᱰᱤᱝ ᱦᱤᱨᱳ ᱦᱤᱨᱳᱭᱤᱱ, ᱡᱟᱦᱟᱸᱭ ᱫᱚ ᱯᱩᱡᱟ ᱥᱚᱨᱮᱱ ᱦᱤᱨᱳᱭᱤᱱ ᱟᱨ AJ ᱵᱚᱞᱮ ᱢᱤᱫᱴᱮᱱ ᱦᱤᱨᱳ ᱢᱮᱱᱟᱭᱟ, ᱢᱮᱱᱠᱷᱟᱱ ᱟᱵᱮᱱᱟᱜ ᱜᱚᱝᱠᱮ ᱢᱤᱫ ᱠᱟᱛᱷᱟ ᱨᱮ ᱥᱩᱠᱨᱤ ᱜᱮ ᱢᱮᱱ ᱜᱟᱱᱚᱜᱼᱟ᱾ ᱯᱟᱯᱟ ᱠᱤ ᱯᱟᱨᱤ ᱵᱷᱚᱫᱨᱚ ᱪᱷᱟᱯᱨᱤ᱾ ᱢᱟᱱᱮ ᱢᱤᱫᱴᱮᱱ ᱥᱩᱠᱨᱤ ᱠᱚ ᱛᱤᱸᱜᱩ ᱟᱠᱟᱫᱮᱭᱟ, ᱚᱱᱟ ᱥᱩᱠᱨᱤ ᱯᱟᱥᱮ ᱨᱮ ᱟᱵᱮᱱ ᱦᱚᱸᱵᱮᱱ ᱮᱱᱮᱡ ᱠᱟᱱᱟ, ᱩᱱᱤ ᱞᱮᱠᱟ ᱵᱮᱱ ᱦᱤᱞᱟᱹᱜ ᱠᱟᱱᱟ᱾ ᱪᱮᱫ ᱫᱩᱨᱫᱚᱥᱟ ᱦᱩᱭ ᱟᱠᱟᱱᱟ ᱚᱱᱟ ᱨᱮᱵᱷᱤᱱᱤᱭᱩ ᱠᱷᱟᱹᱛᱤᱨ, ᱚᱱᱟ ᱰᱟᱭᱞᱚᱜᱽ ᱠᱷᱟᱹᱛᱤᱨ? ᱚᱠᱟ ᱠᱷᱟᱹᱛᱤᱨ ᱯᱮ ᱤᱫᱤ ᱠᱟᱫᱮᱭᱟ ᱟᱨ ᱪᱮᱫ ᱠᱟᱱ ᱛᱟᱭᱟ ᱯᱚᱡᱮᱴᱤᱵᱷ? ᱯᱟᱯᱟ ᱠᱤ ᱯᱟᱹᱨᱤ ᱠᱟᱱᱟ ᱯᱚᱡᱮᱴᱤᱵᱷ? ᱵᱷᱚᱫᱨᱚ ᱪᱷᱟᱯᱨᱤ ᱠᱟᱱᱟ ᱯᱚᱡᱮᱴᱤᱵᱷ? ᱦᱟᱺᱰᱤ ᱧᱩ ᱠᱟᱛᱮᱫ ᱥᱮ ᱡᱟᱦᱟᱸ ᱠᱚ ᱫᱚᱱ ᱵᱟᱲᱟᱭ ᱠᱟᱱ ᱪᱷᱟᱯᱨᱤ ᱜᱤᱨᱤ, ᱚᱱᱟ ᱠᱟᱱᱟ ᱯᱚᱡᱮᱴᱤᱵᱷ? ᱥᱮ ᱛᱷᱚᱲᱚ ᱯᱚᱠᱚ ᱞᱚᱥᱚᱫ ᱨᱮᱠᱚ ᱜᱷᱚᱞᱴᱟᱣ ᱵᱟᱲᱟᱭ ᱠᱟᱱ ᱥᱩᱠᱨᱤ ᱞᱮᱠᱟ ᱞᱚᱠᱚ ᱯᱚᱠᱚ, ᱚᱱᱟ ᱠᱟᱱᱟ ᱯᱚᱡᱮᱴᱤᱵᱷ? ᱥᱮ ᱱᱚᱣᱟ ᱠᱚᱢ ᱵᱚᱭᱮᱥ ᱩᱢᱮᱨ ᱨᱮ ᱱᱚᱝᱠᱟ ᱡᱟᱦᱟᱸ ᱟᱠᱚ ᱩᱱᱤ ᱟᱭᱠᱚᱱᱮ ᱵᱮᱱᱟᱣ ᱠᱟᱱᱟ, ᱟᱨᱚ ᱠᱚ ᱵᱮᱱᱟᱜ ᱠᱟᱱ, ᱚᱱᱟ ᱞᱟᱹᱜᱤᱫ ᱢᱟ ᱟᱯᱮ ᱯᱮ ᱯᱨᱚᱢᱳᱴᱮᱫ ᱠᱚᱣᱟ, ᱟᱨᱚ ᱠᱚ ᱵᱮᱱᱟᱜ ᱢᱟ ᱱᱚᱝᱠᱟ, ᱟᱨᱚ ᱤᱱᱟᱹᱠᱷᱟᱱ ᱪᱟᱱᱥ ᱠᱚ ᱧᱟᱢᱟ᱾ ᱱᱚᱣᱟ ᱟᱹᱰᱤ ᱢᱟᱨᱟᱝ ᱵᱷᱩᱞ ᱯᱮ ᱠᱟᱹᱢᱤᱭᱮᱫᱼᱟ᱾ ᱛᱚ ᱱᱚᱣᱟ ᱞᱟᱹᱜᱤᱫ ᱱᱚᱣᱟ ᱟᱞᱮ ᱵᱟᱞᱮ ᱠᱩᱥᱤᱭᱟᱜ ᱠᱟᱱᱟ, ᱥᱟᱶᱛᱮ ᱥᱟᱶᱛᱟ ᱨᱮᱱ ᱦᱚᱲ ᱦᱚᱸ ᱵᱟᱠᱚ ᱠᱩᱥᱤᱭᱟᱜ ᱠᱟᱱᱟ ᱡᱟᱹᱱᱤᱡ᱾ ᱧᱮᱞ ᱢᱟᱵᱚᱱ ᱥᱩᱥᱟᱹᱨᱤᱭᱟᱹ ᱠᱚ, ᱥᱩᱥᱟᱹᱨ ᱛᱟᱵᱚᱱ ᱯᱮ ᱥᱟᱶᱛᱟ ᱥᱚᱢᱟᱡᱽ, ᱧᱮᱞ ᱢᱟᱵᱚᱱ ᱵᱤᱪᱟᱹᱨᱤᱭᱟᱹ ᱠᱚ, ᱵᱤᱪᱟᱹᱨ ᱛᱟᱵᱚᱱ ᱯᱮ ᱥᱟᱶᱛᱟ ᱥᱚᱢᱟᱡᱽ᱾ ᱛᱟᱦᱚᱞᱮ ᱠᱤ ᱩᱱᱤ ᱚᱡᱚᱫᱤᱭᱟᱹ ᱵᱩᱨᱩ ᱪᱮᱛᱟᱱ ᱨᱮ ᱡᱟᱦᱟᱸᱭ ᱯᱟᱲᱦᱟᱣᱮᱫ ᱠᱚ ᱠᱚᱞᱮ ᱵᱟᱞᱮ ᱜᱤᱫᱽᱨᱟᱹ ᱦᱮᱢ ᱠᱟᱛᱮᱫ 161ᱴᱤ ᱜᱤᱫᱽᱨᱟᱹ ᱡᱮᱞᱮᱧ ᱥᱮᱨᱮᱧ ᱟᱛᱳ ᱨᱮᱱ, ᱩᱱᱤ ᱫᱚ ᱠᱤ ᱵᱷᱩᱞᱮ ᱠᱟᱹᱢᱤ ᱠᱟᱱᱟ? ᱥᱮ ᱩᱱᱤ ᱡᱟᱦᱟᱸᱭ ᱯᱩᱨᱩᱞᱤᱭᱟᱹ ᱡᱮᱞᱟ ᱵᱷᱟᱞᱤᱰᱩᱝᱨᱤ ᱡᱟᱯᱟᱜ ᱨᱮ ᱡᱟᱦᱟᱸᱭ ᱩᱱᱤ ᱜᱤᱫᱽᱨᱟᱹ ᱨᱮᱸᱜᱮᱡ ᱱᱟᱪᱟᱨᱮ ᱯᱟᱲᱦᱟᱣᱮᱫ ᱠᱚ ᱱᱚᱨᱮᱱ ᱦᱟᱸᱥᱫᱟ, ᱩᱱᱤ ᱵᱷᱩᱞᱮ ᱠᱟᱹᱢᱤ ᱠᱟᱱᱟ? ᱟᱨ ᱱᱩᱠᱩ ᱡᱟᱦᱟᱸᱭ ᱤᱱᱰᱟᱥᱴᱨᱤ ᱵᱟᱞᱟ, ᱵᱟᱝᱢᱟ MLA MP ᱱᱮᱣᱛᱟ ᱠᱟᱛᱮ ᱠᱚ ᱤᱫᱤᱭᱮ ᱠᱟᱱᱟ, number 1 citizen of India Droupadi Murmu ᱡᱟᱹᱱᱤᱡ ᱠᱚ ᱤᱫᱤᱭᱮ ᱠᱟᱱᱟ, ᱯᱮᱲᱟ ᱞᱮ ᱤᱫᱤᱭᱮ ᱠᱟᱱᱟ, ᱥᱮ ᱱᱩᱠᱩ ᱜᱮ ᱵᱷᱟᱹᱞᱤ ᱠᱚ ᱠᱟᱹᱢᱤ ᱠᱟᱱ ᱛᱟᱵᱚᱱᱟ? ᱵᱤᱪᱟᱹᱨ ᱛᱟᱵᱚᱱ ᱯᱮ᱾ ᱟᱨ ᱥᱟᱹᱨᱤᱜᱮ ᱥᱟᱱᱛᱟᱲ ᱥᱟᱶᱛᱟ ᱡᱩᱫᱤ ᱱᱚᱰᱮ ᱟᱛᱳ ᱴᱚᱞᱟ ᱨᱮ ᱵᱷᱩᱞᱩᱜ ᱠᱟᱱᱟ, ᱨᱮᱸᱜᱮᱡ ᱱᱟᱪᱟᱨ ᱦᱚᱲ ᱠᱚ ᱢᱮᱱᱟᱜ ᱠᱚᱣᱟ, ᱵᱟᱠᱚ ᱵᱤᱪᱟᱹᱨ ᱫᱟᱲᱮᱭᱟᱜᱼᱟ, ᱟᱯᱮ ᱦᱚᱸ ᱚᱱᱠᱟ ᱯᱮ ᱵᱷᱩᱞᱟ, ᱟᱹᱰᱤ ᱢᱟᱨᱟᱝ ᱞᱟᱡᱟᱣ ᱟᱱᱟᱜ ᱠᱟᱱᱟ᱾ ᱯᱨᱚᱛᱤᱢᱟ ᱦᱟᱸᱥᱫᱟ ᱵᱤᱴᱤ ᱚᱠᱟ ᱞᱮᱠᱟᱨᱮ ᱡᱩᱫᱤ ᱮᱱᱮᱡ ᱥᱮᱨᱮᱧ ᱛᱮᱜᱮ ᱯᱟᱹᱨᱩᱠᱷᱤᱭᱟᱹᱜ ᱟᱭ, ᱚᱱᱟ ᱛᱮᱜᱮᱭ ᱯᱟᱹᱨᱩᱠᱷᱤᱭᱟᱹ ᱦᱚᱪᱚᱣᱟᱱ, ᱢᱮᱱᱠᱷᱟᱱ ᱥᱤᱥᱴᱮᱢ ᱛᱟᱞᱟᱛᱮ, ᱰᱤᱥᱤᱯᱞᱤᱱ ᱛᱟᱞᱟᱛᱮ, ᱟᱭᱟᱜ ᱩᱢᱮᱨ ᱦᱩᱭᱩᱜ ᱛᱟᱭ ᱢᱟ, ᱯᱟᱲᱦᱟᱣ ᱦᱚᱸᱭ ᱯᱟᱲᱦᱟᱣ ᱢᱟ, ᱚᱱᱟ ᱛᱮᱦᱚᱸᱭ ᱦᱟᱨᱟ ᱵᱩᱨᱩᱜ ᱢᱟ᱾ ᱢᱮᱱᱠᱷᱟᱱ ᱱᱚᱝᱠᱟ ᱪᱷᱟᱹᱯᱨᱤᱜᱤᱨᱤ ᱠᱟᱛᱮᱫ ᱫᱚ ᱵᱟᱝ᱾ ᱡᱟᱦᱟᱸ ᱨᱮᱜᱮ ᱦᱟᱴ ᱯᱟᱛᱟᱭ ᱪᱟᱞᱟᱜᱼᱟ, ᱪᱷᱟᱹᱯᱨᱤ ᱢᱮᱱᱛᱮ ᱠᱚ ᱩᱨᱩᱢᱮᱭᱟ, ᱚᱸᱰᱮ ᱜᱮ ᱥᱩᱠᱨᱤ ᱞᱮᱠᱟ ᱠᱚ ᱞᱚᱥᱟᱜᱮᱭᱟ᱾ ᱟᱨ ᱱᱚᱣᱟ ᱞᱟᱹᱜᱤᱫ ᱟᱯᱮ ᱯᱮ ᱯᱨᱚᱢᱳᱴᱮᱫ ᱠᱚᱣᱟ ᱩᱱᱠᱩ ᱵᱟᱹᱲᱤᱡ ᱦᱚᱲ ᱠᱚ᱾ ᱟᱨ ᱱᱚᱝᱠᱟ ᱠᱟᱛᱮᱫ ᱟᱹᱰᱤᱜᱟᱱ ᱠᱩᱲᱤ ᱜᱤᱫᱽᱨᱟᱹᱣᱟᱜ ᱡᱤᱣᱤ ᱦᱚᱸ ᱱᱟᱥᱟᱜ ᱠᱟᱱᱟ᱾ ᱛᱚ ᱱᱚᱣᱟ ᱠᱚ ᱢᱮᱱ ᱵᱟᱲᱟ ᱠᱟᱛᱮᱫ ᱟᱞᱮ ᱠᱷᱟᱴᱚ ᱢᱟᱪᱷᱟᱛᱮ ᱟᱯᱮ ᱫᱚᱦᱲᱟ ᱛᱮ ᱟᱨᱚ ᱞᱮ ᱥᱟᱨᱦᱟᱣ ᱟᱯᱮ ᱠᱟᱱᱟ, ᱡᱟᱦᱟᱸ ᱟᱵᱚᱣᱟᱜ ᱤᱱᱰᱟᱥᱴᱨᱤ ᱯᱮ ᱵᱟᱧᱪᱟᱣ ᱫᱚᱦᱚ ᱟᱠᱟᱫ ᱱᱚᱣᱟ ᱠᱟᱨᱚᱱ ᱛᱮ᱾ ᱢᱮᱱᱠᱷᱟᱱ ᱱᱚᱣᱟ ᱡᱟᱦᱟᱸ ᱯᱮ ᱠᱟᱹᱢᱤ ᱠᱮᱜᱼᱟ, ᱱᱚᱣᱟ ᱫᱚ ᱟᱞᱮ ᱮᱠᱟᱞ ᱵᱷᱩᱞ ᱜᱮᱞᱮ ᱧᱮᱞᱮᱜᱼᱟ᱾ ᱟᱨ ᱱᱚᱣᱟ ᱨᱮᱱᱟᱜ ᱨᱤᱯᱞᱟᱭ ᱟᱯᱮ ᱮᱢᱟ ᱞᱮᱯᱮ, ᱪᱮᱫᱟᱜ ᱱᱚᱝᱠᱟ ᱯᱮ ᱠᱟᱹᱢᱤ ᱠᱮᱜᱼᱟ, ᱫᱤᱥᱚᱢ ᱦᱚᱲ ᱱᱚᱣᱟ ᱵᱟᱲᱟᱭ ᱥᱟᱱᱟᱭᱮᱫ ᱠᱚᱣᱟ᱾ ᱴᱷᱤᱠ ᱜᱮᱭᱟ, ᱢᱟ ᱱᱚᱣᱟ ᱠᱚ ᱞᱟᱹᱭ ᱵᱟᱲᱟ ᱠᱟᱛᱮᱫ, ᱱᱚᱣᱟ ᱡᱟᱦᱟᱸ ᱫᱟᱵᱟᱫᱟᱲᱤ ᱟᱛᱳ ᱨᱮ ᱡᱟᱦᱟᱸ ᱱᱩᱠᱩ ᱜᱚᱜᱚ ᱛᱟᱠᱚ ᱢᱮᱱᱟᱜ ᱠᱚ, ᱟᱡ ᱵᱟᱵᱟ ᱛᱟᱠᱚ ᱢᱮᱱᱟᱜ ᱠᱚ, ᱱᱩᱠᱩ ᱠᱚᱦᱚᱸ ᱞᱮ ᱵᱩᱡᱷᱟᱹᱣ ᱦᱚᱴᱚ ᱟᱠᱚᱣᱟ, ᱥᱤᱠᱷᱟᱹᱣ ᱦᱚᱴᱚ ᱟᱠᱚᱣᱟ, ᱟᱠᱚᱣᱟᱜ ᱞᱮᱠᱟ ᱛᱮᱠᱚ ᱢᱮᱱ ᱠᱮᱜᱼᱟ, ᱩᱱᱠᱩ ᱦᱚᱸᱞᱮ ᱞᱟᱹᱭ ᱦᱚᱴᱚ ᱟᱠᱚᱣᱟ᱾ ᱟᱨ ᱪᱮᱥᱴᱟᱭ ᱠᱷᱟᱱ ᱟᱯᱮ ᱦᱚᱸ ᱞᱟᱹᱭ ᱦᱚᱴᱚ ᱠᱟᱜ ᱯᱮ, ᱜᱚᱲᱚ ᱟᱠᱚ ᱯᱮ᱾ ᱟᱨ ᱱᱚᱝᱠᱟ ᱠᱟᱛᱮ ᱟᱵᱚᱣᱟᱜ ᱥᱟᱱᱛᱟᱲ ᱥᱟᱶᱛᱟ ᱞᱟᱦᱟ ᱥᱮᱱ ᱵᱚᱱ ᱤᱫᱤ ᱢᱟ᱾ ᱟᱨ ᱡᱩᱫᱤ ᱱᱚᱣᱟ ᱵᱟᱯᱮ ᱠᱟᱹᱢᱤᱭᱟ, ᱚᱱᱮ ᱡᱟᱦᱟᱸ ᱠᱟᱱᱛᱚ ᱜᱚᱢᱠᱮ ᱞᱟᱹᱭ ᱠᱮᱫ ᱜᱮᱭᱟ, ᱥᱮ ᱤᱧ ᱦᱚᱸᱧ ᱞᱟᱹᱭ ᱠᱮᱫ ᱜᱮᱭᱟ, ᱵᱟᱪᱯᱟᱱ ᱠᱟ ᱯᱮᱭᱟᱨ, ᱠᱟᱪᱟ ᱵᱟᱫᱟᱢ ᱟᱨ ᱨᱟᱱᱩ ᱢᱚᱱᱰᱚᱞ ᱞᱮᱠᱟ ᱡᱩᱫᱤ ᱱᱚᱰᱮ ᱜᱮᱯᱮ ᱪᱟᱵᱟ ᱜᱚᱫ ᱠᱟᱭᱟ, ᱛᱟᱦᱚᱞᱮ ᱠᱷᱟᱱ ᱱᱚᱣᱟ ᱫᱚ ᱟᱹᱰᱤ ᱢᱟᱨᱟᱝ ᱵᱷᱩᱞ᱾ ᱟᱨ ᱟᱯᱮ ᱫᱚ ᱥᱩᱫᱷᱩ ᱯᱚᱭᱥᱟ ᱯᱮ ᱧᱮᱞᱟ, ᱨᱮᱵᱷᱤᱱᱤᱭᱩ ᱯᱮ ᱧᱮᱞᱟ, ᱛᱤᱨᱞᱟᱹ ᱩᱱᱤ ᱵᱟᱹᱲᱤᱡᱚᱜᱼᱟᱭ ᱥᱮ ᱵᱮᱥᱚᱜᱼᱟ, ᱱᱚᱣᱟ ᱫᱚ ᱵᱟᱯᱮ ᱧᱮᱞᱟ᱾ ᱥᱟᱶᱛᱟ ᱞᱚᱦᱚᱢᱚᱜᱼᱟ ᱥᱮ ᱰᱩᱵᱩᱡᱚᱜᱼᱟ ᱥᱮ ᱯᱟᱲᱟᱜᱚᱜᱼᱟ ᱥᱮ ᱯᱩᱴᱷᱩᱡᱚᱜᱼᱟ, ᱱᱚᱣᱟ ᱫᱚ ᱵᱟᱯᱮ ᱧᱮᱞᱟ ᱢᱮᱱᱛᱮ ᱯᱨᱚᱢᱟᱱᱚᱜᱼᱟ᱾ ᱦᱳᱭ, ᱢᱟ ᱱᱚᱣᱟ ᱠᱚ ᱞᱟᱹᱭ ᱵᱟᱲᱟ ᱠᱟᱛᱮ ᱥᱟᱱᱟᱢ ᱫᱤᱥᱚᱢ ᱦᱚᱲ ᱠᱚ ᱫᱚᱦᱲᱟ ᱛᱮ ᱡᱟᱦᱟᱸ ᱥᱟᱶᱛᱟ ᱟᱵᱷᱮᱱ ᱨᱮᱱ ᱧᱮᱧᱮᱞᱤᱭᱟᱹ ᱠᱚ, ᱯᱷᱚᱞᱳᱣᱟᱨᱥ ᱠᱚ, ᱵᱷᱤᱭᱩᱣᱟᱨᱥ ᱠᱚ, ᱥᱟᱱᱟᱢ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱵᱟᱲᱟᱭ ᱦᱚᱪᱚ ᱠᱟᱛᱮ, ᱡᱟᱦᱟᱸ ᱛᱮᱦᱮᱧ ᱵᱟᱦᱟ ᱜᱟᱲ ᱠᱷᱚᱱ ᱠᱚ ᱥᱮᱴᱮᱨ ᱟᱠᱟᱱ ᱱᱩᱠᱩ ᱥᱟᱱᱟᱢ ᱠᱟᱹᱢᱤᱭᱟᱹ ᱠᱩᱢᱩᱴ ᱠᱚ, ᱡᱟᱦᱟᱸᱭ ᱢᱟᱹᱡᱷᱤ ᱵᱟᱵᱟ ᱛᱟᱠᱚ, ᱯᱟᱨᱜᱟᱱᱟ ᱵᱟᱵᱟ ᱛᱟᱠᱚ, ᱟᱵᱚ ᱱᱚᱣᱟ ᱠᱚ ᱫᱤᱠ ᱦᱚᱸ ᱠᱟᱹᱴᱤᱡ ᱵᱚᱱ ᱧᱮᱞ ᱥᱟᱢᱴᱟᱣ ᱢᱟ ᱟᱨ ᱟᱵᱚᱣᱟᱜ ᱥᱟᱶᱛᱟ ᱡᱟᱛᱮ ᱵᱟᱝ ᱱᱟᱥᱟᱜ ᱢᱟ, ᱵᱟᱝ ᱫᱷᱟᱥᱟᱜ ᱢᱟ, ᱱᱚᱝᱠᱟᱱᱟᱜ ᱵᱚᱱ ᱠᱟᱹᱢᱤ ᱢᱟ᱾ ᱟᱨ ᱱᱚᱣᱟ ᱠᱚ ᱢᱮᱱ ᱵᱟᱲᱟ ᱠᱟᱛᱮ ᱛᱮᱦᱮᱧᱟᱜ ᱡᱟᱦᱟᱸ ᱜᱨᱟᱣᱩᱱᱰ ᱡᱤᱨᱳ ᱨᱤᱯᱳᱨᱴ, ᱟᱞᱮ ᱱᱚᱣᱟ ᱯᱟᱯᱟ ᱠᱤ ᱯᱟᱹᱨᱤ ᱵᱷᱚᱫᱨᱚ ᱪᱷᱟᱯᱨᱤᱭᱟᱜ ᱚᱲᱟᱜ ᱠᱷᱚᱡ ᱜᱮ ᱟᱭᱟᱜ ᱪᱷᱟᱴᱠᱟ ᱫᱩᱣᱟᱹᱨ ᱠᱷᱚᱡ ᱜᱮ, ᱟᱭᱟᱜ ᱵᱩᱠᱟᱹ ᱛᱚᱯᱟ ᱠᱷᱚᱡ ᱜᱮ ᱱᱚᱸᱰᱮ ᱜᱮᱞᱮ ᱠᱮᱪᱮᱫ ᱠᱮᱜᱼᱟ᱾ ᱦᱳᱭ ᱢᱟ, ᱡᱚᱦᱟᱨ᱾ ᱜᱚᱢᱠᱮ ᱢᱟ ᱡᱚᱦᱟᱨ ᱜᱮ᱾ ᱡᱚᱦᱟᱨ᱾ ᱡᱚᱦᱟᱨ᱾